ᱯᱩᱭᱞᱩ ᱨᱮ ᱥᱟᱱᱟᱢ ᱠᱚ ᱡᱚᱦᱟᱨ, ᱱᱚᱣᱟ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱟᱹᱰᱤ ᱫᱩᱠ ᱜᱷᱚᱴᱱᱟ, ᱢᱟᱱᱮ ᱪᱮᱫ ᱤᱧ ᱞᱟᱹᱭᱟ, ᱯᱟᱜᱽᱞᱤ ᱦᱚᱸ ᱵᱟᱝ ᱠᱚ ᱧᱮᱞ ᱥᱟᱦᱟᱣ ᱠᱚᱣᱟ, ᱚᱱᱠᱟᱱ ᱢᱮᱱᱴᱟᱞᱤᱴᱤ ᱦᱚᱲ ᱢᱮᱱᱟᱜ ᱠᱟᱜ ᱠᱚᱣᱟ ᱱᱚᱣᱟ ᱫᱷᱟᱹᱨᱛᱤ ᱯᱩᱨᱤ ᱨᱮ᱾ ᱟᱨ ᱚᱱᱟ ᱦᱚᱸ ᱚᱠᱚᱭ? ᱱᱩᱠᱩ ᱡᱮ ᱴᱨᱟᱠ ᱰᱨᱟᱭᱵᱷᱟᱨ᱾ ᱢᱟᱱᱮ ᱴᱨᱟᱠ ᱰᱨᱟᱭᱵᱷᱟᱨ ᱱᱚᱝᱠᱟᱱᱟᱜ ᱠᱟᱹᱢᱤ ᱫᱮᱠᱷᱟᱣ ᱠᱟᱜᱼᱟᱭ, ᱟᱹᱰᱤ ᱮᱴᱟᱜ ᱨᱚᱠᱚᱢ ᱠᱟᱹᱢᱤ᱾ ᱢᱟᱱᱮ ᱩᱱᱤ ᱧᱟᱢ ᱞᱮᱠᱷᱟᱱ ᱢᱟᱱᱮ ᱞᱤᱢᱩᱫ ᱜᱚᱡ ᱞᱮᱠᱟ ᱜᱮ ᱥᱟᱱᱟ ᱠᱟᱱᱟ᱾ ᱠᱩᱲᱤ ᱜᱤᱫᱽᱨᱟᱹ ᱫᱚ ᱚᱠᱟ ᱨᱮᱦᱚᱸ ᱥᱮᱯ ᱜᱮ ᱵᱟᱹᱱᱩᱜ ᱠᱚᱣᱟ ᱥᱟᱹᱨᱤᱜᱮ᱾ ᱩᱱᱤ ᱠᱩᱲᱤ ᱜᱤᱫᱽᱨᱟᱹ ᱫᱚ ᱵᱮᱥᱤᱡ ᱮ ᱦᱩᱭ ᱠᱚᱜ, ᱵᱟᱹᱦᱩ ᱠᱩᱲᱤ ᱦᱩᱭ ᱠᱚᱜ, ᱵᱩᱰᱷᱤ ᱦᱩᱭ ᱠᱚᱜ, ᱟᱨ ᱵᱟᱝ ᱢᱟᱱᱮ ᱦᱮᱱᱰᱤᱠᱮᱯ ᱮ ᱦᱩᱭ ᱠᱚᱜ, ᱟᱨ ᱵᱟᱝ ᱯᱟᱜᱽᱞᱤ ᱦᱩᱭ ᱠᱚᱜ, ᱢᱟᱱᱮ ᱡᱟᱦᱟᱸᱭᱟᱜ ᱢᱮᱱᱴᱟᱞ ᱥᱛᱷᱤᱛᱤ ᱴᱷᱤᱠ ᱵᱟᱹᱱᱩᱜ ᱛᱟᱭᱟ, ᱢᱟᱱᱮ ᱵᱩᱫᱷᱤ ᱜᱮᱭᱟᱱ ᱛᱮ ᱠᱷᱟᱴᱚ ᱠᱚᱜᱼᱟᱭ ᱠᱤᱝᱵᱟ ᱩᱱᱤ ᱡᱟᱦᱟᱱᱟᱜ ᱠᱟᱨᱚᱱ ᱤᱫᱤ ᱠᱟᱛᱮ ᱢᱮᱱᱴᱟᱞ ᱠᱚᱜᱼᱟᱭ᱾ ᱟᱫᱚ ᱢᱮᱱᱴᱟᱞ ᱯᱟᱜᱽᱞᱤ ᱠᱚᱫᱚ ᱚᱠᱟ ᱠᱚᱨᱮ ᱠᱚ ᱫᱟᱬᱟ ᱵᱟᱲᱟᱭᱟ? ᱩᱱᱠᱩ ᱢᱟ ᱦᱟᱱᱛᱮ ᱱᱟᱛᱮ ᱦᱚᱨ ᱦᱚᱨ ᱛᱮᱠᱚ ᱫᱟᱬᱟᱭᱟ, ᱡᱟᱦᱟᱸ ᱨᱮᱜᱮ ᱧᱩᱛ ᱮᱱᱟᱭ ᱚᱸᱰᱮ ᱜᱮ ᱜᱤᱛᱤᱡ ᱮᱱᱟᱭ, ᱫᱚᱠᱟᱱ ᱚᱲᱟᱜ ᱫᱷᱟᱨᱮ ᱠᱚᱨᱮ, ᱵᱟᱠᱷᱟᱡ ᱦᱚᱨ ᱫᱷᱟᱨᱮ ᱠᱚᱨᱮ, ᱡᱟᱦᱟᱸ ᱨᱮᱜᱮ᱾ ᱛᱚ ᱚᱱᱠᱟᱱ ᱜᱷᱚᱴᱚᱱᱟ ᱜᱷᱚᱴᱟᱣ ᱠᱟᱱᱟ ᱩᱲᱤᱥᱥᱟ ᱯᱚᱱᱚᱛ ᱨᱮ, ᱵᱷᱚᱫᱨᱚᱠ ᱨᱮ᱾ ᱢᱟᱱᱮ ᱧᱤᱫᱟᱹ ᱢᱟ ᱴᱨᱟᱠ ᱵᱟᱞᱟ ᱠᱚ ᱪᱟᱞᱟᱜ ᱜᱮᱭᱟ ᱥᱚᱲᱚᱠ ᱛᱮ, ᱟᱫᱚ ᱚᱱᱟ ᱥᱚᱲᱚᱠ ᱫᱷᱟᱨᱮ ᱨᱮ ᱢᱤᱫᱴᱟᱝ ᱯᱟᱜᱽᱞᱤ ᱫᱚ ᱛᱤᱸᱜᱩ ᱵᱟᱲᱟ ᱞᱮᱱᱟᱭ᱾ ᱟᱫᱚ ᱡᱚᱠᱷᱚᱱ ᱩᱱᱤ ᱴᱨᱟᱠ ᱵᱟᱞᱟᱭ ᱧᱮᱞ ᱧᱟᱢ ᱠᱮᱫᱮᱭᱟᱭ ᱮᱠᱞᱟ ᱜᱮ, ᱞᱟᱥᱴ ᱨᱮ ᱯᱟᱜᱽᱞᱤ ᱪᱮᱛᱟᱱ ᱨᱮᱦᱚᱸ ᱱᱚᱝᱠᱟ ᱱᱟᱦᱟᱪᱟᱨ᱾ ᱟᱢᱟᱜ ᱵᱚᱦᱚᱜ ᱫᱚ ᱪᱮᱫ ᱤᱧ ᱞᱟᱹᱭᱟ, ᱵᱚᱦᱚᱜ ᱨᱮᱫᱚ ᱜᱩᱨᱤᱡ ᱢᱮᱱᱟᱜᱼᱟ ᱥᱮ ᱵᱩᱫᱽᱫᱷᱤ ᱢᱮᱱᱟᱜᱼᱟ ᱥᱮ ᱪᱮᱫ? ᱟᱢ ᱨᱮᱱ ᱦᱚᱸ ᱯᱷᱮᱢᱤᱞᱤ ᱢᱮᱱᱟᱜ ᱠᱚᱣᱟ, ᱟᱯᱮ ᱚᱲᱟᱜ ᱨᱮᱦᱚᱸ ᱟᱭᱳ ᱦᱚᱲ ᱢᱮᱱᱟᱜ, ᱟᱢ ᱦᱚᱸ ᱚᱠᱚᱭ ᱟᱭᱳ ᱛᱟᱨᱮ ᱡᱟᱱᱟᱢ ᱠᱟᱜ ᱢᱮᱭᱟ, ᱟᱢᱤᱡ ᱦᱚᱸ ᱢᱤᱫᱴᱟᱝ ᱵᱟᱹᱦᱩᱭ ᱛᱟᱦᱮᱸ ᱠᱚᱜᱼᱟᱭ ᱡᱩᱫᱤᱢ ᱵᱟᱯᱞᱟ ᱠᱚᱜᱼᱟ, ᱭᱟ ᱩᱱᱤ ᱥᱟᱞᱟᱜ ᱫᱩᱞᱟᱹᱲ ᱢᱮ᱾ ᱟᱨ ᱡᱩᱫᱤ ᱵᱟᱹᱦᱩ ᱵᱟᱹᱱᱩᱜ ᱮᱭᱟ, ᱟᱹᱣᱨᱤᱢ ᱵᱟᱯᱞᱟᱜᱼᱟ, ᱛᱚᱵᱮ ᱵᱟᱯᱞᱟᱜ ᱢᱮ᱾ ᱦᱚᱲ ᱢᱟᱢ ᱵᱮᱥ ᱜᱮᱭᱟ, ᱴᱨᱟᱠ ᱮᱢ ᱪᱟᱹᱞᱩᱭᱮᱫᱼᱟ, ᱯᱩᱭᱥᱟᱹ ᱦᱚᱸᱢ ᱧᱟᱢᱮᱫ ᱜᱮᱭᱟ ᱠᱤᱪᱷᱩ, ᱟᱨᱟᱢ ᱥᱮ ᱠᱩᱲᱤ ᱠᱚ ᱮᱢᱟᱢ ᱜᱮᱭᱟ, ᱟᱢᱨᱮᱱ ᱢᱤᱥᱨᱟ ᱯᱷᱤᱥᱨᱟ ᱦᱚᱸᱠᱚ ᱢᱮᱱᱟᱜ ᱠᱚᱜᱮᱭᱟ᱾ ᱛᱚ ᱠᱩᱲᱤ ᱡᱟᱹᱛᱤ ᱫᱚ ᱟᱯᱮ ᱚᱲᱟᱜ ᱨᱮ ᱵᱟᱹᱱᱩᱜ ᱠᱚᱣᱟ ᱢᱮᱱᱛᱮ ᱫᱚ ᱵᱟᱝᱟ, ᱢᱮᱱᱟᱜ ᱠᱟᱜ ᱠᱚᱣᱟ᱾ ᱢᱮᱱᱠᱷᱟᱱ ᱯᱟᱜᱽᱞᱤ ᱧᱮᱞᱛᱮ ᱪᱤᱠᱟᱹᱛᱮᱢ ᱥᱟᱦᱚᱥ ᱠᱮᱜᱼᱟ? ᱟᱢ ᱥᱟᱲᱟ ᱫᱚ ᱦᱚᱨ ᱨᱮ ᱧᱟᱢ ᱞᱮᱠᱷᱟᱱ ᱢᱟᱱᱮ ᱦᱚᱴᱚᱜ ᱨᱮᱠᱚ ᱢᱟᱜ ᱟᱢ ᱠᱟᱛᱷᱟ, ᱟᱢ ᱫᱚ ᱵᱟᱧᱪᱟᱣ ᱟᱛᱮᱫ ᱫᱚ ᱫᱚᱦᱚ ᱵᱟᱝᱟ᱾ ᱩᱱᱟᱹᱜ ᱞᱟᱛᱟᱨ ᱨᱮ ᱟᱢᱟᱜ ᱪᱤᱱᱛᱟᱹ ᱫᱷᱟᱨᱟ᱾ ᱯᱟᱜᱽᱞᱤ, ᱟᱨ ᱟᱢ ᱫᱚ ᱵᱩᱞ ᱦᱚᱲ ᱫᱚ ᱵᱟᱝ ᱠᱟᱱᱟᱢ᱾ ᱵᱩᱞ ᱦᱚᱲ ᱫᱚᱠᱚ ᱞᱟᱹᱭᱟ, "ᱚᱦᱚ, ᱵᱩᱞ ᱨᱮ ᱛᱟᱦᱮᱸ ᱠᱟᱱᱟᱭ, ᱵᱟᱭ ᱴᱷᱤᱠᱟᱹᱱᱟ, ᱭᱟ, ᱱᱩᱭ ᱵᱮᱥ ᱦᱚᱲ, ᱧᱮᱞ ᱠᱮᱴᱮᱡ ᱠᱟᱛᱮ ᱮ ᱪᱟᱞᱟᱣᱮᱱᱟᱭ᱾" ᱚᱱᱟ ᱯᱷᱩᱴᱮᱡᱽ ᱤᱧ ᱧᱮᱞ ᱦᱚᱪᱚᱭᱮᱫ ᱯᱮ ᱛᱟᱵᱚᱱᱟ᱾ ᱧᱮᱞ ᱠᱮᱴᱮᱡ ᱠᱟᱛᱮ, ᱵᱮᱸᱜᱮᱫ ᱯᱷᱟᱨᱪᱟ ᱠᱟᱛᱮ ᱩᱱᱤ ᱯᱟᱜᱽᱞᱤ ᱴᱷᱮᱱᱮ ᱪᱟᱞᱟᱜᱼᱟ᱾ ᱯᱟᱜᱽᱞᱤ ᱟᱨᱦᱚᱸᱭ ᱦᱩᱨᱤ ᱠᱟᱜᱼᱟᱭ᱾ ᱚᱨᱤᱡᱤᱱᱟᱞ ᱯᱷᱩᱴᱮᱡᱽ ᱨᱮ ᱯᱟᱜᱽᱞᱤ ᱦᱩᱨᱤᱭᱮᱜᱼᱟᱭ᱾ ᱩᱱᱤ ᱢᱟᱱᱮ ᱯᱷᱟᱸᱫᱟᱭᱮᱜᱼᱟᱭ, ᱦᱩᱨᱤᱭᱮᱜᱼᱟᱭ᱾ ᱟᱨ ᱱᱩᱭ ᱵᱟᱛᱟᱣ ᱛᱟᱢᱟᱭ? ᱦᱚᱵᱚᱨ ᱤᱫᱤ ᱠᱮᱫᱮᱭᱟᱭ, ᱛᱩᱞ ᱤᱫᱤ ᱠᱮᱫᱮᱭᱟᱭ᱾ ᱚᱱᱟ ᱦᱚᱸ ᱠᱟᱭᱫᱟ ᱠᱟᱛᱮ᱾ ᱜᱟᱹᱰᱤ ᱠᱚ ᱯᱟᱞᱮ ᱦᱤᱡᱩᱜ ᱠᱟᱱᱟ, ᱚᱸᱰᱮ ᱩᱠᱩ ᱜᱚᱫ ᱮᱱᱟᱭ᱾ ᱜᱟᱹᱰᱤ ᱯᱟᱨᱚᱢ ᱮᱱᱟ, ᱫᱟᱹᱲ ᱠᱟᱛᱮ ᱮ ᱪᱟᱞᱟᱣᱮᱱᱟᱭ, ᱴᱨᱟᱠ ᱨᱮ ᱞᱟᱫᱮ ᱠᱮᱫᱮᱭᱟ ᱟᱨ ᱤᱫᱤ ᱠᱮᱫᱮᱭᱟ᱾ ᱟᱨ ᱱᱩᱱᱟᱹᱜ ᱢᱩᱨᱩᱠ ᱴᱨᱟᱠ ᱰᱨᱟᱭᱵᱷᱟᱨ ᱱᱮᱛᱟᱨ ᱵᱟᱠᱚ ᱵᱟᱲᱟᱭ ᱞᱮᱠᱟ, ᱭᱟ ᱱᱮᱛᱟᱨ ᱫᱚ ᱡᱟᱦᱟᱱᱟᱜ ᱮᱢ ᱠᱨᱟᱭᱤᱢᱟ, ᱡᱟᱦᱟᱱᱟᱜ ᱜᱮ ᱦᱩᱰᱤᱧ ᱦᱩᱰᱤᱧᱟᱜ ᱮᱢ ᱠᱨᱟᱭᱤᱢ ᱨᱮᱦᱚᱸ ᱟᱢ ᱫᱚ ᱵᱟᱢ ᱵᱟᱧᱪᱟᱜᱼᱟ᱾ ᱱᱮᱛᱟᱨ ᱫᱚ ᱜᱚᱴᱟ ᱜᱮ ᱥᱤᱥᱤᱴᱤᱵᱷᱤ ᱫᱚ᱾ ᱚᱸᱰᱮ ᱢᱟ ᱥᱤᱥᱤᱴᱤᱵᱷᱤ ᱯᱷᱩᱴᱮᱡᱽ ᱨᱮ ᱩᱱᱤ ᱯᱟᱜᱽᱞᱤ ᱢᱟ ᱚᱸᱰᱮ ᱢᱟ ᱦᱟᱸᱜ ᱮ ᱧᱮᱞ ᱮᱱᱟᱭ, ᱛᱩᱞ ᱤᱫᱤ ᱠᱮᱫᱮᱭᱟᱭ᱾ ᱛᱟᱯᱚᱨᱮ ᱚᱱᱟ ᱴᱨᱟᱠ ᱚᱠᱟ ᱥᱮᱫ ᱪᱟᱞᱟᱣᱮᱱᱟ ᱚᱱᱟ ᱦᱚᱸᱠᱚ ᱴᱷᱤᱠᱟᱹ ᱠᱮᱜᱼᱟ᱾ ᱠᱮᱣᱡᱷᱚᱨ ᱥᱮᱱ ᱪᱟᱞᱟᱣᱮᱱᱟ ᱚᱱᱟ ᱴᱨᱟᱠ᱾ ᱠᱮᱣᱡᱷᱚᱨ ᱥᱮᱫ ᱨᱮ ᱩᱱᱤ ᱴᱨᱟᱠ ᱰᱨᱟᱭᱵᱷᱟᱨ ᱠᱚ ᱥᱟᱵ ᱠᱮᱫᱮᱭᱟ, ᱥᱟᱵ ᱠᱟᱛᱮ ᱠᱚ ᱟᱨᱮᱥᱴ ᱠᱟᱫᱮᱭᱟ᱾ ᱟᱨ ᱩᱱᱤ ᱯᱟᱜᱽᱞᱤ ᱫᱚ ᱦᱚᱥᱯᱤᱴᱟᱞ ᱠᱚ ᱤᱫᱤ ᱠᱟᱫᱮᱭᱟ, ᱢᱟᱱᱮ ᱴᱮᱥᱴ ᱵᱟᱠᱷᱨᱟ᱾ ᱢᱟᱱᱮ ᱵᱷᱟᱹᱵᱤ ᱛᱟᱵᱚᱱ ᱯᱮ, ᱚᱠᱟᱨᱮ ᱦᱮᱱᱟᱜᱼᱟ ᱱᱩᱜᱼᱩ ᱱᱩᱠᱩ ᱦᱚᱲᱟᱜ ᱩᱭᱦᱟᱹᱨ ᱵᱷᱟᱵᱽᱱᱟ᱾ ᱠᱷᱟᱹᱞᱤ ᱴᱨᱟᱠ ᱰᱨᱟᱭᱵᱷᱟᱨ ᱢᱮᱱᱛᱮ ᱫᱚ ᱵᱟᱹᱧ ᱞᱟᱹᱭᱟ, ᱱᱚᱝᱠᱟ ᱟᱹᱰᱤ ᱜᱟᱱ ᱢᱮᱱᱟᱜ ᱠᱚᱣᱟ, ᱟᱵᱚ ᱥᱟᱶᱛᱟ ᱠᱚᱨᱮ ᱦᱚᱸᱠᱚ ᱯᱮᱨᱮᱡ ᱟᱠᱟᱱ ᱜᱮᱭᱟ, ᱟᱵᱚ ᱠᱚ ᱛᱟᱞᱟ ᱠᱚᱨᱮ ᱢᱮᱱᱟᱜ ᱠᱚᱣᱟ, ᱵᱟᱵᱚᱱ ᱴᱷᱤᱠᱟᱹ ᱫᱟᱲᱮᱭᱟᱠᱚᱣᱟ ᱚᱱᱠᱟᱱ ᱠᱚ᱾ ᱢᱟᱱᱮ ᱪᱮᱫ ᱤᱧ ᱞᱟᱹᱭᱟ, ᱢᱟᱱᱮ ᱱᱟᱥᱮᱱᱟᱜ ᱜᱮ ᱫᱟᱭᱟ ᱢᱟᱭᱟ ᱪᱮᱫ ᱦᱚᱸ ᱵᱟᱹᱱᱩᱜᱼᱟ᱾ ᱭᱟ, ᱯᱟᱜᱽᱞᱤ ᱫᱚ ᱩᱱᱤ ᱫᱚ ᱵᱟᱭ ᱴᱷᱤᱠᱟᱹ ᱫᱟᱲᱮᱭᱟᱜ ᱠᱟᱱᱟ, ᱩᱱᱤ ᱫᱚ ᱵᱟᱹᱜᱤᱭᱟᱭ ᱢᱮᱥᱮ, ᱩᱱᱤ ᱫᱚ, ᱟᱢ ᱫᱚ ᱵᱮᱥ ᱦᱚᱲ ᱠᱟᱱᱟᱢ, ᱵᱟᱯᱞᱟ ᱠᱟᱛᱮ ᱥᱚᱝᱥᱟᱨ ᱢᱮᱥᱮ, ᱟᱨ ᱡᱩᱫᱤ ᱵᱟᱹᱦᱩ ᱢᱮᱱᱟᱭ ᱛᱟᱢᱟ ᱩᱱᱤ ᱫᱩᱞᱟᱹᱲᱮ ᱢᱮᱥᱮ᱾ ᱪᱮᱫ ᱢᱟᱥᱮ, ᱪᱮᱫ ᱞᱮᱠᱟᱱ ᱩᱭᱦᱟᱹᱨ ᱵᱷᱟᱵᱽᱱᱟ ᱛᱟᱢ ᱟᱢ ᱫᱚ? ᱢᱟᱱᱮ ᱪᱮᱫ ᱱᱩᱠᱩ ᱫᱚ ᱪᱮᱫ ᱯᱟᱱᱤᱥᱢᱮᱱᱴ ᱵᱚᱱ ᱮᱢᱟ ᱠᱚᱣᱟ ᱢᱟᱥᱮ ᱵᱚᱭᱦᱟ ᱢᱤᱥᱤ ᱠᱚ? ᱢᱟᱥᱮ ᱠᱚᱢᱮᱱᱴ ᱛᱟᱵᱚᱱ ᱯᱮ, ᱱᱚᱝᱠᱟᱱ ᱦᱚᱲ ᱫᱚ ᱪᱮᱫ ᱪᱤᱠᱟᱹ ᱠᱚᱣᱟ ᱵᱚᱱ? ᱱᱩᱠᱩ ᱫᱚ ᱪᱮᱫ ᱟᱠᱟᱱ ᱫᱚᱱᱰᱚ ᱵᱚᱱ ᱮᱢᱟ ᱠᱚᱣᱟ ᱱᱩᱠᱩ ᱫᱚ? ᱱᱩᱠᱩᱣᱟᱜ ᱩᱭᱦᱟᱹᱨ ᱵᱷᱟᱵᱽᱱᱟ ᱵᱚᱫᱚᱞᱚᱜᱼᱟ? ᱡᱤᱦᱚᱞ ᱨᱮᱠᱚ ᱥᱟᱢᱵᱟᱭᱟ, ᱤᱱᱟᱹ ᱯᱚᱨᱮ ᱦᱟᱸᱜ ᱮ ᱩᱰᱩᱠᱚᱜᱼᱟᱭ ᱯᱟᱞᱮ ᱦᱟᱸᱜ᱾ ᱟᱠᱚ ᱯᱷᱮᱢᱤᱞᱤ ᱦᱚᱲ ᱠᱚᱠᱚ ᱠᱮᱴᱮᱡ ᱜᱮ ᱠᱷᱟᱱ ᱦᱟᱸᱜ ᱯᱩᱭᱥᱟᱹ ᱯᱚᱛᱨᱚ ᱮᱢ ᱠᱟᱛᱮ ᱠᱚ ᱩᱰᱩᱠᱮᱭᱟ᱾ ᱱᱩᱭ ᱦᱚᱲ ᱫᱚ ᱩᱰᱩᱠ ᱠᱟᱛᱮ ᱪᱮᱫ ᱮᱢ ᱪᱤᱠᱟᱹᱭᱟ? ᱱᱩᱭᱟᱜ ᱢᱟ ᱦᱟᱸᱰᱮ ᱥᱠᱨᱩ ᱰᱷᱤᱞᱟᱹ ᱜᱮᱛᱮ ᱱᱩᱭᱟᱜ ᱩᱭᱦᱟᱹᱨ ᱵᱷᱟᱵᱽᱱᱟ ᱠᱷᱟᱨᱟᱯ ᱜᱮᱭᱟ᱾ ᱱᱩᱭ ᱫᱚ ᱟᱡ ᱚᱲᱟᱜ ᱥᱩᱨ ᱨᱤᱱ ᱵᱟᱹᱦᱩ ᱠᱩᱲᱤ ᱠᱚ ᱠᱤᱢᱵᱟ ᱵᱤᱴᱤ ᱜᱤᱫᱽᱨᱟᱹ ᱠᱚ ᱥᱠᱩᱞ ᱠᱚᱠᱚ ᱪᱟᱞᱟᱜ ᱠᱟᱱᱟ, ᱠᱚᱞᱮᱡᱽ ᱜᱤᱫᱽᱨᱟᱹ ᱠᱚ, ᱡᱟᱦᱟᱸ ᱛᱤᱱᱟᱹᱜ ᱜᱮ ᱠᱩᱲᱤ ᱜᱤᱫᱽᱨᱟᱹ, ᱩᱱᱠᱩ ᱪᱮᱛᱟᱱ ᱨᱮᱦᱚᱸ ᱱᱩᱭᱟᱜ ᱱᱚᱡᱚᱨ ᱫᱚ ᱠᱷᱟᱨᱟᱯ ᱜᱮᱭᱟ᱾ ᱱᱩᱭ ᱡᱚᱠᱷᱚᱱ ᱯᱟᱜᱽᱞᱤ ᱵᱟᱭ ᱧᱮᱞ ᱥᱟᱦᱟᱣᱟᱭ ᱠᱟᱱᱟᱭ, ᱛᱚᱵᱮ ᱫᱚ ᱱᱩᱠᱩ ᱟᱡ ᱥᱟᱢᱟᱝ ᱛᱮ ᱟᱡ ᱚᱲᱟᱜ ᱥᱩᱨ ᱠᱚᱛᱮ ᱡᱮ ᱡᱟᱦᱟᱸᱭ ᱠᱚ ᱠᱚᱞᱮᱡᱽ ᱠᱚ ᱥᱠᱩᱞ ᱠᱚᱠᱚ ᱪᱟᱞᱟᱜ ᱠᱟᱱᱟ, ᱩᱱᱠᱩ ᱫᱚ ᱦᱟᱸᱜ ᱮ ᱵᱟᱹᱜᱤᱭᱟᱠᱚᱣᱟᱭ ᱱᱩᱭ ᱫᱚ? ᱛᱤᱥ ᱨᱮᱦᱚᱸ ᱵᱟᱭ ᱵᱟᱹᱜᱤᱭᱟᱠᱚᱣᱟᱭ᱾ ᱢᱟᱱᱮ ᱪᱮᱫ ᱤᱧ ᱞᱟᱹᱭᱟ, ᱡᱷᱚᱛᱚ ᱴᱨᱟᱠ ᱰᱨᱟᱭᱵᱷᱟᱨ ᱫᱚ ᱵᱟᱠᱚ ᱚᱱᱠᱟᱱᱟ, ᱱᱚᱰᱮᱧ ᱞᱟᱹᱭ ᱫᱚᱦᱚᱭᱮᱫᱼᱟ᱾ ᱪᱮᱫᱟᱜ ᱥᱮ ᱵᱮᱥ ᱴᱨᱟᱠ ᱰᱨᱟᱭᱵᱷᱟᱨ ᱦᱚᱸ ᱢᱮᱱᱟᱜ ᱠᱚᱣᱟ, ᱮᱴᱠᱮᱴᱚᱬᱮ ᱡᱚᱠᱷᱚᱱ ᱦᱚᱸ ᱠᱚ ᱫᱩᱜ ᱵᱟᱧᱪᱟᱣ ᱠᱚ ᱜᱮᱭᱟ᱾ ᱢᱮᱱᱠᱷᱟᱱ ᱱᱚᱜᱼᱚ ᱱᱚᱝᱠᱟᱱ ᱠᱚ ᱛᱤᱱᱟᱹᱜ ᱜᱟᱱ ᱢᱮᱱᱟᱜ ᱠᱚᱣᱟ, ᱟᱹᱰᱤ ᱟᱹᱰᱤ ᱛᱮᱫ ᱵᱚᱫᱢᱟᱥ᱾ ᱟᱨ ᱱᱩᱠᱩ ᱵᱟᱠᱷᱨᱟ ᱫᱚ ᱯᱩᱨᱟᱹ ᱪᱮᱫ 14 ᱵᱚᱨᱥᱚ ᱜᱟᱱ ᱡᱮᱞ ᱨᱮ ᱛᱟᱦᱮᱸ ᱫᱚᱨᱠᱟᱨ᱾ ᱱᱩᱠᱩ ᱫᱚ ᱢᱤᱫ ᱫᱷᱟᱣ ᱨᱮ ᱥᱟᱢᱵᱟᱣ ᱜᱚᱫ ᱠᱟᱜ᱾ ᱱᱩᱠᱩ ᱢᱟ ᱡᱩᱣᱟᱹᱱ ᱦᱚᱲᱢᱚ ᱞᱚᱞᱚ ᱜᱮ ᱛᱟᱠᱚᱣᱟ ᱥᱮ, ᱱᱩᱠᱩ ᱢᱟ ᱪᱮᱫ ᱠᱚᱛᱟᱨ ᱠᱚ ᱪᱤᱠᱟᱹᱭᱟ᱾ ᱚᱱᱟ ᱠᱷᱟᱹᱛᱤᱨ ᱢᱤᱫ ᱫᱷᱟᱣ ᱨᱮ ᱥᱟᱢᱵᱟᱣᱮᱱᱟ ᱡᱤᱦᱚᱞ ᱨᱮ, 14-15 ᱵᱚᱪᱷᱚᱨ ᱯᱚᱨᱮ ᱢᱤᱫ ᱫᱷᱟᱣ ᱨᱮ ᱩᱰᱩᱠᱚᱜᱼᱟᱭ, ᱡᱮᱢᱚᱱ ᱤᱱᱟᱹᱜ ᱛᱮᱫᱚ ᱦᱟᱲᱟᱢ ᱪᱟᱵᱟ ᱠᱚᱜᱼᱟᱭ, ᱴᱷᱮᱸᱜᱟᱭ ᱥᱟᱵᱟᱭ᱾ ᱩᱱ ᱡᱚᱠᱷᱟ ᱩᱰᱩᱠ ᱢᱮ, ᱢᱟ ᱛᱤᱱᱟᱹᱜ ᱟᱢᱟᱜ ᱱᱚᱡᱚᱨ ᱠᱷᱟᱨᱟᱯ, ᱛᱤᱱᱟᱹᱜ ᱠᱩᱲᱤ ᱜᱤᱫᱽᱨᱟᱹ ᱪᱮᱛᱟᱱ ᱨᱮ ᱱᱟᱦᱟᱪᱟᱨ ᱠᱟᱹᱢᱤ ᱥᱟᱱᱟᱭᱮᱫ ᱢᱮᱭᱟ, ᱢᱟ ᱠᱟᱹᱢᱤ ᱢᱮ ᱱᱤᱛᱚᱜ᱾ ᱩᱱ ᱡᱚᱠᱷᱟ ᱮᱢ ᱛᱟᱲᱟᱢ ᱫᱟᱲᱮᱭᱟᱜᱼᱟ ᱥᱮ, ᱱᱚᱰᱮ ᱫᱟᱲᱮ ᱛᱟᱦᱮᱱ ᱛᱟᱢᱟ ᱥᱮ, ᱱᱚᱰᱮ ᱱᱟᱦᱟᱪᱟᱨᱮᱢ ᱠᱟᱹᱢᱤᱭᱟ᱾ ᱱᱤᱛᱚᱜ ᱡᱩᱣᱟᱹᱱ ᱦᱚᱲᱢᱚ ᱞᱚᱞᱚᱜ ᱠᱟᱱᱟ, ᱴᱨᱟᱠ ᱠᱚᱢ ᱪᱟᱹᱞᱩᱭᱮᱫ ᱠᱷᱟᱹᱛᱤᱨᱮᱢ ᱞᱟᱹᱭᱟ ᱯᱩᱭᱥᱟᱹ ᱯᱚᱛᱨᱚ ᱦᱚᱸ ᱧᱟᱢᱚᱜ ᱠᱟᱱᱟ, ᱟᱹᱰᱤ ᱟᱨᱟᱢ, ᱛᱩᱞ ᱤᱫᱤ ᱠᱟᱛᱮ ᱚᱱᱟ ᱴᱨᱟᱠ ᱨᱮ ᱥᱟᱢᱵᱟᱣ ᱠᱟᱛᱮ ᱦᱚᱸ ᱟᱹᱰᱤ ᱪᱚᱨᱚᱠᱮᱢ ᱠᱟᱹᱢᱤ ᱜᱚᱫᱮᱜᱼᱟ᱾ ᱟᱫᱚ ᱟᱡᱟᱜ ᱢᱚᱱᱮ ᱫᱚ ᱦᱟᱸᱜ ᱩᱱᱤ ᱦᱟᱸᱜ ᱮ ᱛᱩᱞ ᱤᱫᱤ ᱠᱮᱫᱮᱭᱟ, ᱛᱩᱞ ᱤᱫᱤ ᱠᱮᱫᱮᱭᱟ ᱥᱤᱫᱷᱟᱹ ᱦᱟᱸᱜ ᱠᱮᱣᱡᱷᱚᱨ ᱥᱮᱱ ᱮ ᱤᱫᱤ ᱠᱮᱫᱮᱭᱟ᱾ ᱟᱫᱚ ᱚᱱᱛᱮ ᱨᱮ ᱦᱟᱸᱜ ᱢᱤᱫ ᱧᱤᱫᱟᱹ, ᱱᱚᱣᱟ ᱢᱟ 12ᱴᱟ ᱡᱚᱠᱷᱟ ᱜᱷᱚᱴᱚᱱᱟ ᱠᱟᱱᱟ, ᱢᱟᱱᱮ ᱢᱤᱫ ᱧᱤᱫᱟᱹ ᱦᱟᱸᱜ ᱮᱱᱡᱚᱭᱟᱭ᱾ ᱮᱱᱡᱚᱭ ᱛᱟᱭᱚᱢ ᱦᱟᱸᱜ ᱚᱠᱟ ᱥᱮᱫ ᱨᱮ ᱛᱟᱨ ᱦᱟᱸᱜ ᱮ ᱤᱫᱤ ᱠᱟᱛᱮᱫ ᱵᱟᱠᱷᱟᱡ ᱫᱚ ᱚᱠᱟ ᱚᱱᱟ ᱨᱟᱹᱯᱩᱫ ᱚᱲᱟᱜ ᱠᱚᱨᱮ ᱦᱟᱸᱜ ᱮ ᱫᱚᱦᱚ ᱠᱟᱭᱟᱭ᱾ ᱫᱚᱦᱚ ᱠᱟᱭ, ᱫᱟᱠᱟ ᱠᱚ ᱠᱟᱹᱴᱤᱡ ᱮ ᱮᱢ ᱧᱚᱜ ᱟᱭᱟᱭ, ᱟᱨᱦᱚᱸ ᱜᱟᱯᱟ ᱧᱤᱫᱟᱹ ᱟᱨᱦᱚᱸ ᱪᱟᱞᱟᱣ ᱠᱟᱛᱮᱫ ᱮᱱᱡᱚᱭ, ᱢᱟᱱᱮ ᱚᱱᱠᱟ ᱯᱞᱟᱱ ᱛᱟᱭ ᱥᱮ ᱪᱮᱫ ᱞᱮᱠᱟ ᱯᱞᱟᱱ ᱛᱟᱭ ᱟᱡ ᱜᱮ ᱵᱟᱲᱟᱭᱟ᱾ ᱟᱹᱰᱤ ᱠᱷᱟᱨᱟᱯ, ᱟᱹᱰᱤ ᱱᱟᱪᱟᱨ, ᱟᱹᱰᱤ ᱯᱷᱟᱞᱛᱩ ᱪᱤᱱᱛᱟᱹ ᱫᱷᱟᱨᱟ᱾ ᱢᱟᱱᱮ ᱪᱮᱫ ᱵᱚᱱ ᱞᱟᱹᱭᱟ, ᱱᱚᱝᱠᱟᱱ ᱦᱚᱲ ᱦᱚᱸ ᱢᱮᱱᱟᱜ ᱠᱚᱣᱟ ᱢᱟᱥᱮ᱾ ᱯᱟᱹᱜᱽᱞᱤ ᱦᱚᱸ ᱵᱟᱠᱚ ᱵᱟᱹᱜᱤᱭᱟᱠᱚ ᱠᱟᱱᱟ᱾ ᱵᱮᱥ ᱠᱩᱲᱤ ᱜᱤᱫᱽᱨᱟᱹ ᱪᱮᱫ ᱮᱢ ᱵᱷᱮᱡᱟ ᱠᱚᱣᱟ ᱦᱚᱨ ᱵᱤᱨ ᱮᱠᱞᱟ ᱡᱟᱦᱟᱸ ᱥᱮᱫ? ᱱᱚᱜᱼᱚ ᱱᱚᱝᱠᱟᱱ ᱦᱚᱲ ᱴᱷᱮᱱᱮ ᱯᱟᱲᱟᱜ ᱠᱷᱟᱱ ᱱᱩᱠᱩ ᱫᱚᱠᱚ ᱵᱟᱹᱜᱤᱭᱟ? ᱱᱚᱝᱠᱟᱱ ᱠᱚᱫᱚ ᱵᱟᱠᱚ ᱵᱟᱹᱜᱤᱭᱟᱠᱚ᱾ ᱢᱟᱱᱮ ᱯᱟᱹᱜᱽᱞᱤ ᱪᱮᱛᱟᱱ ᱨᱮ ᱡᱚᱠᱷᱚᱱ ᱱᱚᱡᱚᱨ ᱠᱷᱟᱨᱟᱯᱟ, ᱵᱮᱥᱤᱡ ᱪᱮᱛᱟᱱ ᱨᱮ ᱮᱢᱟᱭ ᱢᱮ, ᱱᱩᱭ ᱫᱚ ᱟᱹᱰᱤ ᱡᱳᱨ ᱠᱷᱟᱹᱞᱤ ᱡᱩᱣᱟᱹᱱ ᱦᱚᱲᱢᱚ ᱞᱚᱞᱚᱜ ᱠᱟᱱ ᱛᱟᱭᱟ᱾ ᱟᱡᱟᱜ ᱴᱨᱟᱠ ᱛᱮᱜᱮ ᱱᱩᱭ ᱫᱚ ᱛᱮᱧ ᱪᱟᱯᱲᱟ ᱫᱚᱨᱠᱟᱨᱚᱜ ᱠᱟᱱᱟ᱾ ᱡᱟᱸᱜᱟ ᱵᱟᱨᱭᱟ ᱛᱮᱧ ᱪᱟᱯᱲᱟ ᱜᱚᱫ ᱠᱟᱜ ᱛᱟᱭ ᱢᱮ, ᱢᱟ ᱡᱤᱠᱤ ᱡᱤᱠᱤ ᱛᱮ ᱪᱟᱞᱟᱜ ᱢᱮ ᱴᱟᱺᱰᱤ ᱡᱚᱝ, ᱡᱤᱠᱤ ᱡᱤᱠᱤ ᱛᱮ ᱫᱟᱠᱟ ᱠᱚ ᱡᱚᱢ ᱢᱮ, ᱢᱟ ᱟᱨ ᱚᱠᱟᱨᱮ ᱪᱮᱫ ᱪᱤᱠᱟᱹ ᱥᱟᱱᱟᱭᱮᱫ ᱢᱮᱭᱟ, ᱚᱠᱟᱨᱮ ᱯᱟᱹᱜᱽᱞᱤ ᱥᱟᱞᱟᱜ ᱮᱱᱡᱚᱭ ᱥᱟᱱᱟᱭᱮᱫ ᱢᱮᱭᱟ, ᱫᱩ ᱮᱱᱡᱚᱭ ᱢᱮ᱾ ᱱᱩᱭ ᱫᱚ ᱡᱟᱸᱜᱟ ᱠᱚ ᱨᱟᱹᱯᱩᱫ ᱫᱚᱨᱠᱟᱨ ᱱᱚᱝᱠᱟᱱ ᱠᱚ ᱫᱚ᱾ ᱛᱤ ᱨᱟᱹᱯᱩᱫ ᱫᱚᱨᱠᱟᱨ ᱵᱟᱠᱷᱟᱡ ᱡᱟᱸᱜᱟ᱾ ᱢᱟᱥᱮ ᱪᱮᱫ ᱮᱢ ᱪᱤᱠᱟᱹᱭᱮᱫᱼᱟ? ᱛᱤ ᱡᱟᱸᱜᱟ ᱵᱮᱥ ᱛᱟᱢ ᱠᱷᱟᱹᱛᱤᱨ ᱛᱮᱥᱮ ᱩᱱᱤ ᱦᱟᱸᱜ ᱦᱚᱵᱚᱨ ᱠᱟᱛᱮᱢ ᱤᱫᱤ ᱠᱮᱫᱮᱭᱟ᱾ ᱛᱤ ᱡᱩᱫᱤ ᱵᱟᱝ ᱛᱟᱦᱮᱸ ᱠᱚᱜᱼᱟ, ᱚᱠᱟ ᱞᱮᱠᱟ ᱪᱮᱫ ᱛᱮᱢ ᱦᱚᱵᱚᱨ ᱠᱮᱭᱟ? ᱜᱮᱨ ᱤᱫᱤ ᱠᱮᱭᱟᱢ? ᱵᱟᱢ ᱫᱟᱲᱮᱭᱟᱜᱼᱟ᱾ ᱡᱟᱸᱜᱟ ᱡᱩᱫᱤ ᱵᱟᱝ ᱛᱟᱦᱮᱸ ᱠᱚᱜᱼᱟ, ᱪᱮᱫ ᱡᱤᱠᱤ ᱡᱤᱠᱤ ᱛᱮᱢ ᱦᱚᱵᱚᱨ ᱠᱮᱭᱟ? ᱵᱟᱢ ᱫᱟᱲᱮᱭᱟᱜᱼᱟ᱾ ᱱᱩᱠᱩ ᱠᱚᱫᱚ ᱚᱱᱠᱟ ᱡᱩᱛ ᱫᱚᱨᱠᱟᱨ᱾ ᱪᱮᱫ ᱤᱧ ᱞᱟᱹᱭᱟ, ᱟᱹᱰᱤ ᱫᱩᱠ ᱜᱷᱚᱴᱚᱱᱟ ᱱᱚᱜᱼᱚ ᱱᱚᱝᱠᱟ, ᱢᱟᱱᱮ ᱱᱚᱣᱟ ᱠᱷᱚᱵᱚᱨ ᱠᱚ ᱧᱮᱞ ᱵᱟᱲᱟ ᱠᱟᱛᱮᱫ᱾ ᱚᱱᱟ ᱠᱷᱟᱹᱛᱤᱨ ᱡᱟᱦᱟᱸᱭ ᱠᱚᱨᱮᱱ ᱡᱩᱫᱤ ᱱᱚᱝᱠᱟ ᱚᱲᱟᱜ ᱠᱚᱨᱮ ᱵᱟᱹᱦᱩ ᱠᱩᱲᱤ ᱠᱚ, ᱠᱩᱲᱤ ᱜᱤᱫᱽᱨᱟᱹ ᱠᱚ ᱡᱟᱦᱟᱸᱭ ᱠᱚᱠᱚ ᱟᱫᱚᱜ ᱠᱟᱱᱟ, ᱟᱹᱰᱤ ᱞᱚᱜᱚᱱ ᱯᱟᱱᱛᱮ ᱠᱚ ᱛᱟᱵᱚᱱ ᱯᱮ᱾ ᱱᱚᱝᱠᱟᱱ, ᱢᱟᱱᱮ, ᱥᱳᱥᱟᱭᱴᱤ ᱨᱮ ᱱᱩᱱ ᱢᱟᱨᱟᱝ ᱢᱟᱨᱟᱝ ᱱᱚᱨᱚ ᱨᱟᱠᱠᱷᱚᱥ, ᱱᱩᱱ ᱢᱟᱨᱟᱝ ᱢᱟᱨᱟᱝ ᱨᱟᱠᱠᱷᱚᱥ ᱠᱚ ᱫᱟᱬᱟ ᱵᱟᱲᱟᱭᱮᱫᱼᱟ, ᱡᱮ ᱱᱩᱠᱩ ᱟᱵᱚᱨᱮᱱ ᱯᱟᱜᱽᱞᱤ ᱵᱤᱴᱤ ᱠᱚ, ᱯᱟᱜᱽᱞᱤ ᱵᱟᱹᱦᱩ ᱠᱩᱲᱤ ᱠᱚ ᱪᱤᱞᱤ ᱦᱚᱸ ᱵᱟᱠᱚ ᱵᱟᱹᱜᱤᱭᱟᱜ ᱠᱚᱣᱟ᱾ ᱢᱟᱱᱮ, ᱟᱹᱰᱤᱜᱟᱱ ᱦᱟᱦᱟᱲᱟ ᱵᱩᱡᱷᱟᱹᱜᱼᱟ, ᱚᱱᱠᱟᱱ ᱠᱷᱚᱵᱚᱨ ᱠᱚ ᱟᱸᱡᱚᱢ ᱟᱠᱟᱱ ᱜᱮᱭᱟ᱾ ᱱᱩᱠᱩ ᱯᱟᱜᱽᱞᱤ ᱠᱚᱦᱚᱸ ᱱᱮᱛᱟᱨ ᱫᱚ ᱟᱹᱰᱤᱜᱟᱱ ᱠᱚ ᱯᱨᱮᱜᱱᱮᱱᱴᱚᱜ ᱠᱟᱱᱟ, ᱜᱤᱫᱽᱨᱟᱹ ᱠᱚ ᱡᱟᱱᱟᱢᱮᱫ ᱠᱚᱣᱟ᱾ ᱟᱨ ᱱᱚᱜᱼᱚ ᱱᱚᱝᱠᱟᱱ ᱦᱚᱲ ᱟᱯᱟᱛ ᱫᱚ ᱱᱩᱜᱼᱩ ᱱᱩᱠᱩ ᱠᱚᱜᱮ, ᱴᱨᱟᱠ ᱰᱨᱟᱭᱵᱷᱟᱨ ᱡᱟᱹᱛᱠᱤ ᱱᱩᱜᱼᱩ ᱱᱩᱠᱩ ᱠᱚᱜᱮ ᱟᱯᱟᱛ ᱫᱚ᱾ ᱱᱩᱜᱼᱩ ᱱᱩᱠᱩ ᱜᱮ ᱵᱟᱯᱞᱟ ᱦᱚᱪᱚᱭ ᱢᱮ, ᱤᱫᱤᱭᱮ ᱢᱮ ᱫᱩ ᱵᱟᱯᱞᱟᱜ ᱛᱮ᱾ ᱟᱢ ᱱᱟᱦᱟᱪᱟᱨᱮᱢ ᱠᱟᱹᱢᱤ ᱠᱷᱟᱡ ᱫᱚ ᱤᱫᱤᱭᱮ ᱢᱮ ᱫᱩ, ᱱᱩᱭ ᱟᱹᱥᱩᱞᱮ ᱢᱮ ᱟᱢ᱾ ᱮᱱᱡᱚᱭ ᱥᱟᱱᱟᱭᱮᱫ ᱢᱮᱭᱟ, ᱴᱷᱤᱠ ᱜᱮᱭᱟ, ᱱᱩᱭ ᱜᱮ ᱤᱫᱤ ᱩᱛᱟᱹᱨᱮ ᱢᱮ, ᱟᱢ ᱵᱟᱯᱞᱟ ᱠᱟᱛᱮ ᱫᱚᱦᱚᱭ ᱢᱮ, ᱢᱟ ᱛᱤᱱᱟᱹᱜ ᱮᱢ ᱮᱱᱡᱚᱭ᱾ ᱱᱩᱠᱩ ᱫᱚ ᱚᱱᱠᱟ ᱫᱚᱨᱠᱟᱨᱚᱜ ᱠᱟᱱᱟ᱾ ᱠᱳᱨᱴ ᱨᱮ ᱯᱩᱨᱟᱹ ᱢᱮᱨᱮᱡᱽ ᱦᱚᱪᱚ ᱫᱚᱨᱠᱟᱨ, ᱢᱟ ᱟᱹᱥᱩᱞ᱾ ᱟᱨ ᱵᱟᱹᱜᱤᱭᱮᱭᱟᱢ ᱡᱩᱫᱤ, ᱡᱤᱦᱚᱞ ᱥᱤᱫᱟᱹᱢ ᱪᱟᱞᱟᱜ᱾ ᱛᱚ ᱱᱚᱜᱼᱚ ᱱᱚᱝᱠᱟ ᱠᱟᱛᱷᱟ, ᱱᱚᱣᱟ ᱪᱮᱛᱟᱱ ᱨᱮ ᱠᱚᱢᱮᱱᱴ ᱛᱟᱵᱚᱱ ᱯᱮ᱾ ᱤᱧ ᱢᱟ ᱦᱟᱸᱜ ᱟᱹᱰᱤ ᱵᱟᱹᱲᱤᱡ ᱫᱷᱟᱨᱟᱧ ᱵᱩᱡᱷᱟᱹᱣ ᱠᱮᱜᱼᱟ, ᱚᱱᱟ ᱠᱷᱟᱹᱛᱤᱨ ᱵᱷᱤᱰᱤᱭᱳᱧ ᱵᱮᱱᱟᱣ ᱠᱮᱜᱼᱟ ᱟᱯᱮ ᱠᱚ ᱛᱟᱞᱟᱛᱮ ᱱᱟᱥᱮᱱᱟᱜ ᱥᱚᱛᱚᱨᱠᱚ ᱵᱟᱠᱷᱨᱟ᱾ ᱟᱨ ᱟᱯᱮ ᱠᱚᱦᱚᱸ ᱱᱤᱦᱟᱹᱛᱤ ᱠᱚᱢᱮᱱᱴ ᱠᱟᱛᱮ ᱵᱟᱲᱟᱭ ᱦᱚᱪᱚᱧ ᱛᱟᱵᱚᱱ ᱯᱮ᱾ ᱱᱚᱣᱟ ᱵᱷᱤᱰᱤᱭᱳ ᱫᱚ ᱦᱟᱸᱜ ᱱᱚᱛᱮ ᱨᱮᱜᱮᱧ ᱢᱩᱪᱟᱹᱫᱮᱜᱼᱟ, ᱟᱨ ᱢᱤᱫᱴᱮᱱ ᱵᱷᱤᱰᱤᱭᱳ ᱨᱮᱵᱚᱱ ᱧᱮᱯᱮᱞᱟ᱾ ᱢᱟ ᱮᱱᱠᱷᱟᱱ ᱢᱩᱪᱟᱹᱫ ᱨᱮ ᱥᱟᱱᱟᱢ ᱠᱚ ᱜᱚᱰ ᱡᱚᱦᱟᱨ᱾